ᱜᱮᱭᱟ ᱱᱤᱭᱟᱹ ᱫᱤᱱ᱾ बात बोलता हूँ। ᱢᱤᱫᱴᱮᱡ ᱠᱟᱛᱷᱟᱧ ᱞᱟᱹᱭ ᱟᱯᱮ ᱠᱟᱱᱟ᱾ आप विचार कीजिए। ᱟᱯᱮ ᱦᱩᱫᱤᱥᱚᱜ ᱯᱮ᱾ बहुत लोग सब्त के बारे में जानते ही नहीं ठीक से। ᱟᱹᱰᱤ ᱰᱷᱮᱨ ᱦᱚᱲ ᱥᱟᱵᱟᱛ ᱵᱟᱵᱚᱛ ᱨᱮ ᱵᱟᱰᱟᱭ ᱜᱮ ᱵᱟᱠᱚ ᱵᱟᱰᱟᱭᱟ᱾ जब हम बच्चों को सब्त के बारे में बोलते हैं, ᱛᱤᱱ ᱨᱮ ᱜᱤᱫᱽᱨᱟᱹ ᱠᱚ ᱥᱟᱵᱟᱛ ᱵᱟᱵᱚᱛ ᱨᱮ ᱞᱟᱹᱭ ᱠᱚ ᱦᱩᱭᱩᱜ ᱜᱮᱭᱟ, क्या बोलते हैं? ᱪᱮᱫ ᱠᱚ ᱢᱮᱱ ᱜᱮᱭᱟ? आज सब्त है। ᱛᱮᱦᱮᱧ ᱥᱟᱵᱟᱛ ᱠᱟᱱᱟ᱾ ये नहीं करने का। ᱱᱤᱭᱟᱹ ᱵᱟᱠᱚ ᱪᱤᱠᱟᱹᱭᱟ᱾ वो नहीं करने का। ᱦᱟᱱᱟ ᱵᱟᱠᱚ ᱪᱤᱠᱟᱹᱭᱟ᱾ ऐसा नहीं करने का। ᱱᱤᱝᱠᱟ ᱵᱟᱠᱚ ᱪᱤᱠᱟᱹᱭᱟ᱾ वैसा नहीं करने का। ᱚᱱᱠᱟ ᱵᱟᱠᱚ ᱪᱤᱠᱟᱹᱭᱟ᱾ खाना नहीं पकाना। ᱫᱟᱠᱟ ᱵᱟᱠᱚ ᱤᱥᱤᱱᱟ᱾ इधर उधर मत जाना। ᱦᱟᱱᱛᱮ ᱱᱟᱛᱮ ᱟᱞᱚᱯᱮ ᱪᱟᱞᱟᱜᱼᱟ᱾ पढ़ाई नहीं करना। ᱟᱞᱚᱯᱮ ᱯᱟᱲᱦᱟᱜᱼᱟ᱾ एग्जाम नहीं लिखना। ᱯᱚᱨᱤᱠᱠᱷᱟ ᱟᱞᱚᱯᱮ ᱚᱞᱟ᱾ कभी सोचा है क्यों? ᱪᱮᱫ ᱯᱮ ᱦᱩᱫᱤᱥ ᱠᱟᱫᱟ ᱪᱮᱫᱟᱜ? बच्चे पूछते हैं, क्यों नहीं करना है? ᱜᱤᱫᱽᱨᱟᱹ ᱠᱚ ᱠᱩᱞᱤᱭᱟ, ᱪᱮᱫᱟᱜ ᱵᱟᱝ ᱪᱤᱠᱟᱹᱭ ᱡᱟᱹᱨᱩᱲᱟ? हम क्या बोलते हैं? ᱟᱵᱚ ᱪᱮᱫ ᱵᱚᱱ ᱢᱮᱱ ᱜᱮᱭᱟ? आज सब्त है। ᱛᱮᱦᱮᱧ ᱥᱟᱵᱟᱛ ᱠᱟᱱᱟ᱾ मतलब क्या है? ᱢᱟᱱᱮ ᱪᱮᱫ ᱠᱟᱱᱟ? इसका मतलब है आज विश्राम दिन है। ᱚᱱᱟ ᱨᱮᱭᱟᱜ ᱢᱟᱱᱮ ᱠᱟᱱᱟ ᱛᱮᱦᱮᱧ ᱡᱤᱨᱟᱹᱣ ᱢᱟᱦᱟ ᱠᱟᱱᱟ᱾ और बच्चे पूछते हैं, ᱟᱨ ᱜᱤᱫᱽᱨᱟᱹ ᱠᱚ ᱠᱩᱞᱤᱭᱟ, अगर विश्राम दिन है, ᱡᱩᱫᱤ ᱡᱤᱨᱟᱹᱣ ᱢᱟᱦᱟ ᱠᱟᱱᱟ, हम सोते क्यों नहीं है? ᱛᱮᱦᱮᱧ ᱪᱮᱫᱟᱜ ᱵᱚᱱ ᱜᱤᱛᱤᱡ ᱜᱮᱭᱟ? विश्राम करना है ना। ᱪᱮᱫᱟᱜ ᱵᱟᱵᱚᱱ ᱜᱤᱛᱤᱡ ᱜᱮᱭᱟ? ᱜᱤᱛᱤᱡ ᱡᱟᱹᱨᱩᱲᱟ ᱥᱮ ᱵᱟᱝ? चर्च क्यों जाते हैं? ᱜᱤᱨᱡᱟ ᱪᱮᱫᱟᱜ ᱵᱚᱱ ᱪᱟᱞᱟᱜ ᱜᱮᱭᱟ? क्योंकि परमेश्वर ने बुलाया। ᱪᱮᱫᱟᱜ ᱡᱮ ᱤᱥᱚᱨᱮ ᱢᱮᱱ ᱠᱮᱫᱟ᱾ अरे, ये क्या लॉजिक हुआ? ᱱᱤᱭᱟᱹ ᱪᱮᱫ ᱞᱚᱡᱤᱠ ᱦᱩᱭᱱᱟ? बहुत के मन में बहुत संकट परिस्थिति है साबत का विचार लेके। ᱵᱚᱦᱩᱛ ᱦᱚᱲᱟᱜ ᱢᱚᱱᱮ ᱨᱮ ᱱᱚᱜᱼᱚ ᱱᱤᱝᱠᱟᱱᱟᱜ ᱵᱤᱪᱟᱨ ᱛᱮ ᱢᱮᱱᱟᱜᱼᱟ᱾ अब जब दूसरे क्रिश्चियन भाई बहन लोग पूछते हैं, ᱛᱤᱱ ᱨᱮ ᱮᱴᱟᱜ ᱢᱟᱹᱥᱤᱦᱤ ᱵᱚᱭᱦᱟ ᱢᱤᱥᱨᱟ ᱠᱚ ᱠᱩᱞᱤ ᱵᱚᱱ ᱜᱮᱭᱟ, हम सत्य को पालन करते हैं। ᱟᱞᱮ ᱥᱟᱹᱨᱤᱭᱟᱜ ᱞᱮ ᱢᱟᱱᱟᱣ ᱜᱮᱭᱟ᱾ शनिवार ही साबत है। ᱥᱟᱹᱱᱤᱪᱟᱨ ᱜᱮ ᱥᱟᱵᱟᱛ ᱠᱟᱱᱟ᱾ हम ही सही है। ᱟᱞᱮ ᱜᱮ ᱥᱟᱹᱨᱤᱭᱟᱜ ᱠᱟᱱᱟᱞᱮ᱾ आप गलत है। ᱟᱢ ᱫᱚ ᱜᱟᱹᱞᱛᱤ ᱨᱮ ᱢᱮᱱᱟᱢᱟ᱾ हम सही है। ᱟᱞᱮ ᱥᱟᱹᱨᱤᱭᱟᱜ ᱨᱮ ᱢᱮᱱᱟᱜ ᱞᱮᱭᱟ᱾ आप गलत है। ᱟᱢ ᱮᱲᱮᱭᱟᱜ ᱨᱮ ᱢᱮᱱᱟᱢᱟ᱾ ऐसे ही बोलते आ रहे हैं। ᱱᱤᱝᱠᱟ ᱜᱮ ᱢᱮᱱ ᱠᱟᱛᱮ ᱠᱚ ᱦᱤᱡᱩᱜ ᱠᱟᱱᱟ᱾ ऐसे ही बोलते आ रहे हैं। ᱱᱤᱝᱠᱟ ᱜᱮᱠᱚ ᱢᱮᱱᱟ᱾ और बहुत नाराज भी होते हैं वो लोग। ᱟᱹᱰᱤ ᱫᱩᱠᱷᱩᱜ ᱜᱮᱭᱟ ᱠᱚ ᱩᱱᱠᱩ᱾ डिबेट के ऊपर डिबेट, डिबेट के ऊपर डिबेट करते हैं। ᱛᱚᱨᱠᱚ ᱪᱮᱛᱟᱱ ᱨᱮ ᱛᱚᱨᱠᱚ, ᱛᱚᱨᱠᱚ ᱪᱮᱛᱟᱱ ᱨᱮ ᱛᱚᱨᱠᱚ ᱦᱩᱭᱩᱜ ᱛᱟᱠᱚ ᱜᱮᱭᱟ ᱩᱱᱠᱩᱣᱟᱜ᱾ जब सब्त का बारे में आता है, ᱛᱤᱱᱨᱮ ᱥᱟᱵᱟᱛᱟᱜ ᱫᱤᱱ ᱵᱟᱵᱚᱛ ᱨᱮ ᱦᱤᱡᱩᱜ ᱜᱮᱭᱟ, ये करना है, ᱱᱤᱭᱟᱹ ᱪᱤᱠᱟᱹᱭ ᱡᱟᱹᱨᱩᱲᱟ, ये नहीं करना है, ᱱᱤᱭᱟᱹ ᱵᱟᱝ ᱪᱤᱠᱟᱹᱭ ᱡᱟᱹᱨᱩᱲᱟ, ये करना है, ᱱᱤᱭᱟᱹ ᱪᱤᱠᱟᱹᱭ ᱡᱟᱹᱨᱩᱲᱟ, ये नहीं करना है। ᱱᱤᱭᱟᱹ ᱵᱟᱝ ᱪᱤᱠᱟᱹᱭ ᱡᱟᱹᱨᱩᱲᱟ᱾ पर हम भूल चुके हैं। ᱢᱮᱱᱠᱷᱟᱱ ᱟᱵᱚ ᱵᱚᱱ ᱦᱤᱲᱤᱧ ᱠᱟᱫᱟ᱾ भाइयों, बहनों और बुजुर्गों, ᱵᱚᱭᱦᱟ ᱢᱤᱥᱨᱟ ᱟᱨ ᱵᱚᱭᱦᱟ ᱠᱚ ᱛᱟᱠᱚ, इससे बढ़िया दिन उस छह दिन में नहीं है। ᱱᱤᱭᱟᱹ ᱠᱷᱚᱱ ᱚᱱᱟ ᱪᱷᱚᱭᱟᱜ ᱫᱤᱱ ᱨᱮ ᱨᱟᱹᱥᱠᱟᱹ ᱵᱟᱹᱱᱩᱜᱼᱟ᱾ आज हम जानने वाले हैं इस दिन के महत्वपूर्ण विषय। ᱟᱨ ᱛᱤᱦᱤᱧ ᱚᱱᱟ ᱥᱟᱛᱟᱜ ᱫᱤᱱ ᱨᱮᱭᱟᱜ ᱵᱤᱥᱮᱥ ᱛᱮ ᱵᱚᱱ ᱵᱟᱰᱟᱭᱟ᱾ कल हम परमेश्वर यीशु मसीह के शादी के बारे में देखा। ᱦᱚᱞᱟ ᱟᱵᱚ ᱡᱤᱥᱩ ᱢᱟᱥᱤᱭᱟᱜ ᱵᱟᱯᱞᱟ ᱵᱟᱵᱚᱛ ᱨᱮᱵᱚᱱ ᱧᱮᱞ ᱠᱮᱫᱟ᱾ और हमारा नाम सेवेंथ डे एडवेंटिस्ट करके बुलाते हैं। ᱟᱨ ᱟᱵᱚᱣᱟᱜ ᱧᱩᱛᱩᱢ ᱥᱮᱵᱷᱮᱱᱛᱷ ᱰᱮ ᱮᱰᱵᱷᱮᱱᱴᱤᱥᱴ ᱢᱮᱱ ᱠᱟᱛᱮ ᱠᱚ ᱦᱚᱦᱚᱭ ᱜᱮᱭᱟ᱾ मतलब हमारा मंडली का नाम सेवेंथ डे एडवेंटिस्ट करके बोलते हैं। ᱥᱟᱱᱟᱢ ᱟᱵᱚ ᱢᱚᱱᱰᱚᱞᱤ ᱫᱚ ᱥᱮᱵᱷᱮᱱᱛᱷ ᱰᱮ ᱮᱰᱵᱷᱮᱱᱴᱤᱥᱴ ᱢᱮᱱᱛᱮ ᱠᱚ ᱦᱚᱦᱚᱭᱟ᱾ कल हमने देखा, ᱦᱚᱞᱟ ᱟᱵᱚ ᱵᱚᱱ ᱧᱮᱞ ᱠᱮᱫᱟ, जब मैं खुद को एडवेंटिस्ट बुलाता हूँ, ᱛᱤᱱ ᱟᱵᱚ ᱱᱤᱡᱮ ᱠᱮ ᱮᱰᱵᱷᱮᱱᱴᱤᱥᱴ ᱢᱮᱱᱛᱮ ᱵᱚᱱ ᱦᱚᱦᱚ ᱡᱚᱱᱚᱜ ᱜᱮᱭᱟ, उसका मतलब ये नहीं हम परमेश्वर के दूसरे आगमन के वेट कर रहे हैं। ᱱᱤᱭᱟᱹ ᱨᱮᱭᱟᱜ ᱢᱟᱱᱮ ᱫᱚ ᱵᱟᱝ ᱠᱟᱱᱟ ᱡᱮ ᱟᱵᱚ ᱡᱤᱥᱩ ᱢᱟᱥᱤᱭᱟᱜ ᱫᱚᱥᱟᱨ ᱫᱟᱢ ᱞᱟᱹᱜᱤᱫ ᱵᱚᱱ ᱦᱤᱡᱩᱜ ᱞᱟᱹᱜᱤᱫ ᱵᱚᱱ ᱛᱟᱺᱜᱤ ᱠᱟᱫᱟ᱾ अरे, अभी तो बहुत चर्चेस भी वेट कर रहे हैं। ᱟᱨ ᱟᱹᱰᱤ ᱰᱷᱮᱨ ᱢᱚᱱᱰᱮᱨ ᱛᱟᱺᱜᱤ ᱨᱮ ᱢᱮᱱᱟᱜ ᱠᱚᱣᱟ᱾ मैंने तो बोला, कितना डिनोमिनेशन है आज? ᱤᱧ ᱟᱯᱮᱧ ᱞᱟᱹᱭ ᱟᱯᱮᱭᱟ ᱛᱤᱱᱟᱹᱜ ᱰᱤᱱᱳᱢᱤᱱᱮᱥᱚᱱ ᱢᱮᱱᱟᱜ ᱠᱚᱣᱟ ᱱᱤᱭᱟᱹ ᱫᱷᱟᱹᱨᱛᱤ ᱨᱮ᱾ 40,000 से भी ज्यादा डिनोमिनेशन है। 40,000 ᱠᱷᱚᱱ ᱦᱚᱸ ᱡᱟᱹᱥᱛᱤ ᱰᱤᱱᱳᱢᱤᱱᱮᱥᱚᱱ ᱢᱮᱱᱟᱜ ᱠᱚᱣᱟ᱾ 40,000 डिनोमिनेशन बोल रहे हैं। 40,000 ᱰᱤᱱᱳᱢᱤᱱᱮᱥᱚᱱ ᱠᱚ ᱢᱮᱱ ᱮᱫᱟ᱾ हम यीशु के पत्नी हैं। ᱟᱞᱮ ᱦᱚᱸ ᱡᱤᱥᱩ ᱢᱟᱹᱥᱤ ᱨᱮᱱ ᱵᱟᱹᱦᱩ ᱠᱚ ᱠᱟᱱᱟᱞᱮ᱾ सातवां कमांड बोलता है, ᱥᱟᱛᱟᱜ ᱠᱚᱢᱟᱱᱰᱢᱮᱱᱴ ᱨᱮ ᱞᱟᱹᱭ ᱫᱟᱭ, व्यभिचार ना करना। ᱟᱞᱚᱢ ᱞᱚᱴ ᱜᱟᱹᱴᱤᱭᱟ᱾ तो मुझे बोलिए, ᱛᱚᱵᱮ ᱟᱯᱮ ᱢᱤᱛᱟᱹᱧ ᱯᱮ, क्या ᱪᱮᱫ यीशु मसीह ᱡᱤᱥᱩ ᱢᱟᱹᱥᱤ ᱫᱚ 40,000 पत्नियां लेके जाएंगे? ᱪᱮᱫ ᱡᱤᱥᱩ ᱢᱟᱹᱥᱤ ᱫᱚ 40,000 ᱵᱟᱹᱦᱩ ᱱᱤᱭᱟᱹ ᱫᱤᱭᱮ ᱪᱟᱞᱟᱜᱼᱟᱭ? हाँ। ᱦᱮᱸ? शादी में कितना स्त्री होता है? ᱵᱟᱯᱞᱟ ᱨᱮ ᱛᱤᱱᱟᱹᱜ ᱟᱭᱳ ᱠᱚ ᱦᱩᱭᱩᱜ, ᱢᱟᱹᱭᱡᱩ ᱠᱚ ᱦᱩᱭᱩᱜ ᱜᱮᱭᱟ? कितना स्त्री होता है? ᱛᱤᱱᱟᱹᱜ ᱢᱟᱹᱭᱡᱩ? एक ही स्त्री होता है। ᱢᱤᱫᱴᱮᱱ ᱜᱮ ᱠᱩᱲᱤ᱾ वो कौन है वो कुड़ी? ᱩᱱᱤ ᱚᱠᱚᱭ ᱠᱟᱱᱟᱭ? वो कुड़ी कौन है? ᱩᱱᱤ ᱠᱩᱲᱤ ᱫᱚ ᱚᱠᱚᱭ ᱠᱟᱱᱟᱭ? जो ᱚᱠᱚᱭ? परमेश्वर की ᱤᱥᱥᱚᱨ ᱨᱮᱱ प्रेम पत्र पालन करती है। ᱤᱥᱥᱚᱨᱟᱜ ᱫᱩᱞᱟᱹᱲ ᱪᱤᱴᱷᱤ ᱯᱟᱞᱚᱱ ᱜᱮᱭᱟᱭ᱾ वो प्रेम पत्र है ᱚᱱᱟ ᱫᱩᱞᱟᱹᱲ ᱪᱤᱴᱷᱤ ᱠᱟᱱᱟ 10 आज्ञा। 10 ᱦᱩᱠᱩᱢ᱾ हमने देखा। ᱟᱵᱚ ᱵᱚᱱ ᱧᱮᱞ ᱠᱮᱫᱟ᱾ हमने देखा परसों उसके बारे में। ᱟᱵᱚ ᱵᱚᱱ ᱧᱮᱞ ᱠᱮᱫᱟ ᱢᱟᱫᱷᱮᱨ ᱦᱤᱞᱳᱜ ᱚᱱᱟ᱾ उस 10 आज्ञा ᱚᱱᱟ 10 ᱦᱩᱠᱩᱢ यीशु मसीह का ᱡᱤᱥᱩ ᱢᱟᱥᱤᱭᱟᱜ प्रेम पत्र है। ᱫᱩᱞᱟᱹᱲ ᱪᱤᱴᱷᱤ ᱠᱟᱱᱟ᱾ और वो प्रेम पत्र किसके ऊपर लिखे उन्होंने? ᱟᱨ ᱚᱱᱟ ᱫᱩᱞᱟᱹᱲ ᱪᱤᱴᱷᱤ ᱪᱮᱫ ᱪᱮᱛᱟᱱ ᱨᱮ ᱚᱞ ᱠᱮᱫᱟᱭ? किसके ऊपर लिखे? ᱪᱮᱫ ᱪᱮᱛᱟᱱ ᱨᱮ ᱚᱞ ᱠᱮᱫᱟᱭ? पत्थर के ऊपर लिखे। ᱫᱷᱤᱨᱤ ᱪᱮᱛᱟᱱ ᱨᱮ ᱚᱞ ᱠᱮᱫᱟᱭ᱾ अगर पत्थर पे एक बार लिख दिया, ᱟᱨ ᱫᱷᱤᱨᱤ ᱪᱮᱛᱟᱱ ᱨᱮ ᱡᱩᱫᱤ ᱢᱤᱫ ᱫᱚᱢ ᱚᱞᱚᱜᱼᱟ, वो मिटा नहीं सकता। ᱚᱠᱚᱭ ᱵᱟᱠᱚ ᱢᱮᱴᱟᱣ ᱫᱟᱲᱮᱭᱟᱜᱼᱟ᱾ तो परमेश्वर उनके आज्ञा कभी चेंज ही नहीं कर सकते। ᱤᱥᱥᱚᱨ ᱚᱱᱟ 10 ᱦᱩᱠᱩᱢ ᱛᱤᱥ ᱦᱚᱸ ᱵᱟᱭ ᱵᱚᱫᱚᱞ ᱫᱟᱲᱮᱭᱟᱜᱼᱟ᱾ तो जो स्त्री ᱚᱠᱚᱭᱴᱟᱜ ᱠᱩᱲᱤ ये 10 आज्ञाओं को पालन करेंगे प्रेम पत्र समझ के, ᱚᱠᱚᱭᱴᱟᱜ ᱢᱟᱹᱭᱡᱩ ᱚᱱᱟ 10 ᱦᱩᱠᱩᱢᱮ ᱢᱟᱱᱟᱣᱟᱭ ᱫᱩᱞᱟᱹᱲ ᱪᱤᱴᱷᱤ ᱢᱮᱱ ᱠᱟᱛᱮ, वही शादी करके, शादी के बाद परमेश्वर यीशु मसीह के घर जाएगी। ᱟᱨ ᱩᱱᱤ ᱜᱮ ᱵᱟᱯᱞᱟ ᱛᱟᱭᱚᱢ ᱡᱤᱥᱩ ᱢᱟᱹᱥᱤ ᱥᱟᱶᱛᱮ ᱚᱲᱟᱜ ᱛᱮ ᱪᱟᱞᱟᱜᱼᱟᱭ᱾ आशीर्वाद मानो। ᱵᱚᱨᱟᱱ ᱦᱩᱭᱩᱜ ᱯᱮ᱾ हम सेवेंथ डे एडवेंटिस्ट चर्च में हैं। ᱵᱚᱨᱟᱱ ᱢᱟᱱᱟᱣ ᱯᱮ ᱡᱮ ᱟᱯᱮ ᱥᱮᱵᱷᱮᱱᱛᱷ ᱰᱮ ᱮᱰᱵᱷᱮᱱᱴᱤᱥᱴ ᱢᱚᱱᱰᱚᱞᱤ ᱢᱮᱱᱟᱜ ᱯᱮᱭᱟ᱾ क्योंकि इसका जो फाउंडेशन है, ᱪᱮᱫᱟᱜ ᱱᱤᱭᱟᱹ ᱨᱮᱭᱟᱜ ᱚᱠᱟᱴᱟᱜ ᱱᱮᱣ ᱠᱟᱱᱟ, उस प्रेम पत्र पे खड़ा है। ᱚᱱᱟ ᱫᱩᱞᱟᱹᱲ ᱪᱤᱴᱷᱤ ᱨᱮᱜᱮ ᱛᱤᱸᱜᱩ ᱠᱟᱱᱟ᱾ उस 10 आज्ञा में खड़ा है। ᱚᱱᱟ ᱫᱩᱞᱟᱹᱲ 10 ᱦᱩᱠᱩᱢ ᱨᱮ ᱴᱟᱨᱦᱟᱣ ᱠᱟᱱᱟ᱾ और हमारे प्रभु ᱟᱨ ᱟᱵᱚᱨᱮᱱ ᱤᱥᱥᱚᱨ जल्दी आ रहे हैं। ᱩᱥᱟᱹᱨᱟ ᱦᱤᱡᱩᱜ ᱠᱟᱱᱟᱭ᱾ जल्दी आ रहे हैं। ᱩᱥᱟᱹᱨᱟ ᱦᱤᱡᱩᱜ ᱠᱟᱱᱟᱭ᱾ हमारा पति जल्दी आ रहा है। ᱟᱵᱚᱨᱮᱱ ᱡᱟᱶᱟᱭ ᱟᱹᱰᱤ ᱩᱥᱟᱹᱨᱟ ᱦᱤᱡᱩᱜ ᱠᱟᱱᱟᱭ᱾ आजू बाजू में देखो, बोलो, हमारा पति जल्दी आने वाला है। ᱥᱩᱨ ᱥᱩᱨ ᱧᱮᱞ ᱠᱚᱯᱮ, ᱠᱚᱭᱚᱜ ᱠᱚᱯᱮ ᱟᱨ ᱢᱮᱱ ᱯᱮ, ᱟᱵᱚᱨᱮᱱ ᱡᱟᱶᱟᱭ ᱟᱹᱰᱤ ᱩᱥᱟᱹᱨᱟ ᱦᱤᱡᱩᱜ ᱠᱟᱱᱟᱭ᱾ बोले, हम शादी करके जाने वाले हैं। ᱢᱮᱱ ᱯᱮ, ᱟᱞᱮ ᱵᱟᱯᱞᱟ ᱠᱟᱛᱮ ᱵᱚᱱ ᱪᱟᱞᱟᱜᱼᱟ ᱟᱵᱚ᱾ बोलो, बोलो, मेरा पति, मेरा परमेश्वर यीशु मसीह आ रहा है। ᱞᱟᱹᱭ ᱛᱟᱵᱚᱱ ᱯᱮ, ᱟᱞᱮᱨᱮᱱ ᱡᱟᱶᱟᱭ ᱡᱤᱥᱩ ᱢᱟᱹᱥᱤ ᱦᱤᱡᱩᱜ ᱠᱟᱱᱟᱭ᱾ सामने देख रहा हूँ, पीछे नहीं जाना है। चलिए, बोलिए, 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 जल्दी बोलिए। ᱥᱟᱢᱟᱝ ᱥᱮᱫ ᱠᱚᱭᱚᱜ ᱯᱮ, ᱥᱩᱨ ᱨᱮᱱ ᱠᱚ, ᱥᱩᱨ ᱨᱮᱱ ᱠᱚ ᱢᱮᱛᱟ ᱯᱮ, ᱟᱵᱚᱨᱮᱱ ᱵᱟᱯᱞᱟ ᱡᱟᱶᱟᱭ ᱠᱚᱲᱟ ᱦᱤᱡᱩᱜ ᱠᱟᱱᱟᱭ᱾ यीशु मसीह आ रहा है, हम घर जाने वाले हैं। ᱡᱤᱥᱩ ᱢᱟᱹᱥᱤ ᱦᱤᱡᱩᱜ ᱠᱟᱱᱟᱭ, ᱟᱵᱚ ᱚᱲᱟᱜ ᱪᱟᱞᱟᱜ ᱞᱟᱹᱜᱤᱫᱚᱜ ᱠᱟᱱᱟ ᱵᱚᱱ᱾ जल्दी आने वाले हैं प्रभु यीशु मसीह। ᱩᱥᱟᱹᱨᱟ ᱦᱤᱡᱩᱜ ᱠᱟᱱᱟᱭ ᱯᱨᱚᱵᱷᱩ ᱡᱤᱥᱩ ᱢᱟᱹᱥᱤ᱾ अगर शादी करके घर जाना है, ᱡᱩᱫᱤ ᱵᱟᱯᱞᱟ ᱠᱟᱛᱮ ᱚᱲᱟᱜ ᱵᱚᱱ ᱪᱟᱞᱟᱜᱼᱟ, उनके प्रेम पत्र में, ᱩᱱᱤᱭᱟᱜ ᱫᱩᱞᱟᱹᱲ ᱪᱤᱴᱷᱤ ᱨᱮ, वो चारवाँ जो आज्ञा है, ᱚᱱᱟ ᱚᱠᱟᱴᱟᱜ ᱪौथा ᱦᱩᱠᱩᱢ ᱠᱟᱱᱟ, उसको पालन करना है। ᱚᱱᱟ ᱢᱟᱱᱟᱣ ᱡᱟᱹᱨᱩᱲᱟ᱾ वो बहुत स्पेशल दिन है। ᱚᱱᱟ ᱵᱤᱥᱮᱥ ᱫᱤᱱ ᱠᱟᱱᱟ᱾ वो प्रेम दिन है। ᱚᱱᱟ ᱫᱩᱞᱟᱹᱲ ᱨᱮᱭᱟᱜ ᱫᱤᱱ ᱠᱟᱱᱟ᱾ उसका सैबत करके बोलते हैं। ᱚᱱᱟ ᱫᱚ ᱥᱟᱵᱟᱛ ᱢᱮᱱᱛᱮ ᱠᱚ ᱢᱮᱱ ᱜᱮᱭᱟ, ᱡᱤᱨᱟᱹᱜ ᱢᱟᱦᱟ ᱢᱮᱱᱛᱮ᱾ सैबत। ᱥᱟᱵᱟᱛ᱾ सैबत का मतलब ᱡᱤᱨᱟᱹᱜ ᱢᱟᱦᱟ ᱨᱮᱭᱟᱜ ᱢᱟᱱᱮ? विश्राम दिन। ᱡᱤᱨᱟᱹᱜ ᱢᱟᱦᱟ ᱫᱤᱱ᱾ अरे, सैबत को विश्राम दिन क्यों बोलते हैं? ᱥᱟᱵᱟᱛ ᱦᱤᱞᱳᱜ ᱫᱚ ᱡᱤᱨᱟᱹᱜ ᱢᱟᱦᱟ ᱪᱮᱫᱟᱜ ᱠᱚ ᱢᱮᱱ ᱜᱮᱭᱟ? सैबत को विश्राम दिन क्यों बोलते हैं? ᱥᱟᱵᱟᱛ ᱫᱚ ᱡᱤᱨᱟᱹᱜ ᱢᱟᱦᱟ ᱢᱮᱱᱛᱮ ᱪᱮᱫᱟᱜ ᱠᱚ ᱢᱮᱱᱟ? जब मैंने पहले बार सुना, ᱛᱤᱱ ᱯᱟᱹᱦᱤᱞ ᱫᱚᱢᱤᱧ ᱟᱸᱡᱚᱢ ᱠᱮᱫᱟ, मेरा दिमाग हिल गया। ᱤᱧᱟᱹᱜ ᱵᱚᱦᱚᱜ ᱜᱮ ᱞᱟᱲᱟᱣ ᱮᱱᱟ᱾ मैं तो, पास्टर बिंजू ने बोला, मैं क्रिश्चियन परिवार से नहीं, हिंदू परिवार से आता हूँ। ᱯᱟᱥᱴᱚᱨ ᱵᱤᱧᱡᱩᱭ ᱢᱮᱛᱟᱫᱤᱧᱟ ᱡᱮ ᱤᱧ ᱫᱚ ᱵᱮᱫᱤᱱ ᱜᱷᱟᱨᱚᱸᱡᱽ ᱠᱷᱚᱱ ᱤᱧ ᱦᱮᱡ ᱠᱟᱱᱟ, ᱠᱷᱨᱤᱥᱴᱟᱱ ᱜᱷᱟᱨᱚᱸᱡᱽ ᱠᱷᱚᱱ ᱫᱚ ᱵᱟᱝ᱾ मैं पहले बार चर्च आया। ᱦᱮᱸ, ᱯᱟᱹᱦᱤᱞ ᱫᱚᱢ ᱢᱟᱱᱰᱮᱨ ᱛᱤᱧ ᱦᱮᱡ ᱮᱱᱟ᱾ मेरे क्रिश्चियन एडवेंटिस्ट दोस्त ने मुझे उनके घर बुलाया। ᱠᱷᱨᱤᱥᱴᱤᱭᱟᱱ ᱜᱟᱛᱮ ᱟᱭᱟᱜ ᱚᱲᱟᱜ ᱮ ᱦᱚᱦᱚ ᱟᱹᱫᱤᱧᱟᱭ᱾ और उसके बाद शनिवार को चर्च, मैंने उसके थोड़ा सवाल पूछा था। ᱛᱤᱱ ᱦᱤᱞᱳᱜ ᱥᱟᱵᱟᱛ ᱦᱤᱞᱳᱜ ᱩᱱᱤ ᱠᱮ ᱠᱩᱠᱞᱤᱧ ᱠᱩᱞᱤ ᱞᱮᱫᱮᱭᱟ᱾ वो बोला, तू चर्च आ जा। ᱩᱱᱤ ᱢᱮᱛᱟᱫᱤᱧᱟ, ᱟᱢ ᱢᱟᱱᱰᱮᱨ ᱛᱮ ᱦᱤᱡᱩᱜ ᱢᱮ᱾ और अगले हफ्ते मैं वेट कर रहा था सैबत का मतलब जानने के लिए। ᱟᱨ ᱫᱚᱥᱟᱨ ᱦᱟᱯᱛᱟ ᱤᱧ ᱛᱟᱺᱜᱤ ᱨᱤᱧ ᱛᱟᱦᱮᱸ ᱞᱮᱱᱟ ᱥᱟᱵᱟᱛ ᱨᱮᱭᱟᱜ ᱢᱟᱱᱮ ᱵᱩᱡᱷᱟᱹᱣ ᱞᱟᱹᱜᱤᱫ᱾ और मैं ᱟᱨ ᱤᱧ उस शनिवार को ᱚᱱᱟ ᱥᱚᱱᱤᱪᱟᱨ ᱦᱤᱞᱳᱜ सुबह उठ के चले गया। ᱥᱮᱛᱟᱜ ᱵᱮᱨᱮᱫ ᱛᱤᱧ ᱪᱟᱞᱟᱣ ᱮᱱᱟ᱾ आया अंदर। ᱵᱷᱤᱛᱤᱨᱤᱧ ᱵᱚᱞᱚᱭᱮᱱᱟ᱾ चर्च के अंदर आया। ᱢᱟᱱᱰᱮᱨ ᱵᱷᱤᱛᱤᱨᱤᱧ ᱵᱚᱞᱚᱭᱮᱱᱟ᱾ सब बोले, welcome, welcome, welcome. ᱥᱟᱱᱟᱢ ᱦᱚᱲ ᱠᱚ ᱢᱮᱱ ᱠᱮᱫᱟ, ᱟᱛᱟᱝ ᱫᱟᱨᱟᱢ ᱠᱮᱫ ᱢᱮᱭᱟ, ᱟᱛᱟᱝ ᱠᱮᱫ ᱢᱮᱭᱟ ᱞᱮ᱾ और आने के बाद बोला, ᱟᱨ ᱦᱮᱡ ᱛᱟᱭᱚᱢ ᱢᱮᱱ ᱫᱟᱠᱚ, हैप्पी सैबत। ᱨᱟᱹᱥᱠᱟᱹ ᱥᱟᱵᱟᱛ᱾ हैप्पी सैबत। ᱨᱟᱹᱥᱠᱟᱹ ᱥᱟᱵᱟᱛ᱾ मैं बोला, हैप्पी सैबत? ᱤᱧᱤᱧ ᱢᱮᱱᱫᱟ, ᱨᱟᱹᱥᱠᱟᱹ ᱥᱟᱵᱟᱛ? हैप्पी बर्थडे सुना हूँ। ᱨᱟᱹᱥᱠᱟᱹ ᱡᱟᱱᱟᱢ ᱫᱤᱱᱤᱧ ᱟᱸᱡᱚᱢ ᱠᱮᱫᱟ᱾ हैप्पी दिवाली सुना हूँ। ᱨᱟᱹᱥᱠᱟᱹ ᱫᱤᱣᱟᱞᱤᱧ ᱟᱸᱡᱚᱢ ᱠᱮᱫᱟ᱾ हैप्पी दशहरा सुना हूँ। ᱨᱟᱹᱥᱠᱟᱹ ᱫᱟᱥᱨᱟᱧ ᱟᱸᱡᱚᱢ ᱠᱮᱫᱟ᱾ ये क्या है, हैप्पी सैबत? ᱱᱤᱭᱟᱹ ᱪᱮᱫ ᱠᱟᱱᱟ, ᱦᱮᱯᱤ ᱥᱟᱵᱟᱛ? मैं सुना, अच्छा, ये तो बड़ा त्योहार है। ᱤᱧ ᱫᱚ ᱦᱩᱫᱤᱥ ᱠᱮᱫᱟ, ᱱᱤᱭᱟᱹ ᱟᱹᱰᱤ ᱢᱟᱨᱟᱝ ᱯᱚᱨᱚᱵᱽ ᱠᱟᱱᱟ᱾ क्योंकि हमारे घरों में त्योहार के दिन ही हैप्पी बोलते हैं। ᱟᱞᱮᱭᱟᱜ ᱚᱲᱟᱜ ᱨᱮᱢᱟ ᱚᱱᱟ ᱯᱚᱨᱚᱵᱽ ᱨᱮᱱᱟᱜ ᱫᱤᱱ ᱜᱮ ᱨᱟᱹᱥᱠᱟᱹ ᱠᱚ ᱢᱮᱱᱟ, ᱨᱟᱹᱥᱠᱟᱹ ᱯᱚᱨᱚᱵᱽ᱾ मैं तो समझ गया, आज तो बड़ा त्योहार है। ᱤᱧ ᱫᱚᱧ ᱦᱩᱫᱤᱥ ᱠᱮᱫᱟ, ᱛᱤᱦᱤᱧ ᱫᱚ ᱟᱹᱰᱤ ᱨᱟᱹᱥᱠᱟᱹ ᱟᱱᱟᱜ ᱫᱤᱱ ᱠᱟᱱᱟ᱾ बढ़िया खाना मिलेगा। ᱛᱤᱦᱤᱧ ᱫᱚ ᱟᱹᱰᱤ ᱢᱟᱨᱟᱝ ᱛᱮᱣᱦᱟᱨᱟᱜ ᱫᱤᱱ ᱠᱟᱱᱟ, ᱢᱟᱨᱟᱝ ᱡᱚᱢᱟᱜ ᱧᱟᱢᱚᱜᱼᱟ᱾ मौज मस्ती करेंगे। ᱟᱹᱰᱤ ᱢᱚᱡᱽ ᱟᱨ ᱨᱟᱹᱥᱠᱟᱹ ᱦᱩᱭᱩᱜᱼᱟ ᱚᱸᱰᱮ᱾ वो जेंटल में बैठेंगे। ᱟᱨ ᱚᱸᱰᱮ ᱪᱮᱛᱟᱱ ᱨᱮᱞᱮ ᱫᱩᱲᱩᱵᱼᱟ᱾ जैसा त्योहार होता है, ᱪᱮᱫ ᱞᱮᱠᱟ ᱚᱸᱰᱮ ᱯᱚᱨᱚᱵᱽ ᱦᱩᱭᱩᱜ ᱜᱮᱭᱟ? गांव में त्योहार होता है। ᱟᱹᱛᱩ ᱨᱮ ᱯᱚᱨᱚᱵᱽ ᱦᱩᱭᱩᱜ ᱜᱮᱭᱟ᱾ मैं सोचा वैसा त्योहार होने वाला है। ᱤᱧ ᱫᱚᱧ ᱦᱩᱫᱤᱥ ᱠᱮᱫᱟ, ᱤᱱᱠᱟᱹ ᱜᱮ ᱯᱚᱨᱚᱵᱽ ᱦᱩᱭᱩᱜᱼᱟ᱾ क्योंकि जैसे आया अंदर, ᱪᱮᱫ ᱞᱮᱠᱟ ᱵᱷᱤᱛᱨᱤ ᱛᱮ ᱦᱮᱡ ᱮᱱᱟ? वो बोले, "हैप्पी सैबथ।" ᱩᱱᱤ ᱢᱮᱱ ᱠᱮᱫᱟᱭ, "ᱨᱟᱹᱥᱠᱟᱹ ᱥᱟᱵᱟᱫ᱾" उसके बाद ᱚᱱᱟ ᱛᱟᱭᱚᱢ उस सैबथ स्कूल में ᱥᱟᱵᱟᱫ ᱥᱠᱩᱞ ᱨᱮ मेरे जैसे युवा बैठे थे। ᱤᱧ ᱞᱮᱠᱟ ᱡᱩᱣᱟᱹᱱ ᱠᱚ ᱫᱩᱲᱩᱵ ᱠᱟᱱ ᱛᱟᱦᱮᱸᱱᱟ᱾ और परमेश्वर के बारे में बातें कर रहे थे। ᱟᱨ ᱤᱥᱚᱨ ᱵᱟᱵᱚᱫ ᱛᱮᱠᱚ ᱜᱟᱞᱢᱟᱨᱟᱣᱮᱫ ᱠᱟᱱ ᱛᱟᱦᱮᱸᱱᱟ᱾ हमारे घर में इतना ही होता था। ᱟᱞᱮᱭᱟᱜ ᱚᱲᱟᱜ ᱨᱮ ᱱᱤᱝᱠᱟ ᱜᱮ ᱦᱩᱭᱩᱜ ᱠᱟᱱ ᱛᱟᱦᱮᱸᱱᱟ᱾ ओम भूर्भुवः स्वः तत्सवितुर्वरेण्यं भर्गो देवस्य धीमहि धियो यो न प्रचोदयात्। ए भगवान, मुझे ये कर, मुझे ये दे, मैं ये करूंगा आपको। ऐसा होता था। ᱮ ᱤᱥᱚᱨ, ᱱᱤᱭᱟᱹ ᱪᱤᱠᱟᱹᱭ ᱢᱮ, ᱦᱟᱱᱟ ᱪᱤᱠᱟᱹᱭ ᱢᱮ, ᱱᱤᱭᱟᱹ ᱤᱢᱟᱹᱧ ᱢᱮ, ᱦᱟᱱᱟ ᱤᱢᱟᱹᱧ ᱢᱮ, ᱱᱚᱜᱼᱚ ᱱᱤᱝᱠᱟ ᱦᱩᱭᱩᱜ ᱠᱟᱱ ᱛᱟᱦᱮᱸᱱᱟ᱾ इतना ही होता था मेरा घर में। ᱱᱤᱱᱟᱹᱜ ᱜᱮ ᱦᱩᱭᱩᱜ ᱠᱟᱱ ᱛᱟᱦᱮᱸᱱᱟ ᱟᱞᱮᱭᱟᱜ ᱚᱲᱟᱜ ᱨᱮ᱾ और जाता था। ᱟᱨᱚᱧ ᱪᱟᱞᱟᱜ ᱠᱟᱱ ᱛᱟᱦᱮᱸᱱᱟ᱾ इधर ᱱᱚᱰᱮ ये युवा युवका बैठ के ᱱᱩᱠᱩ ᱡᱩᱣᱟᱹᱱ ᱠᱩᱲᱤ ᱠᱚᱲᱟ ᱠᱚ ᱫᱩᱲᱩᱵ ᱠᱟᱛᱮ परमेश्वर के बारे में बातें कर रहे हैं। ᱤᱥᱚᱨ ᱵᱟᱵᱚᱫ ᱛᱮᱠᱚ ᱜᱟᱞᱢᱟᱨᱟᱣ ᱠᱟᱱᱟ᱾ हमारे घर में ᱟᱞᱮᱭᱟᱜ ᱚᱲᱟᱜ ᱨᱮ सब रिस्पॉन्सिबिलिटी खत्म होने के बाद ᱥᱟᱱᱟᱢ ᱡᱤᱢᱢᱮᱵᱟᱨ ᱪᱟᱵᱟ ᱛᱟᱭᱚᱢ तब जाके पुस्तक लेके बैठना है। ᱚᱱᱟ ᱛᱟᱭᱚᱢ ᱚᱱᱟ ᱯᱩᱛᱷᱤ ᱥᱟᱵ ᱠᱟᱛᱮ ᱠᱚ ᱫᱩᱲᱩᱵᱼᱟ᱾ या ग्रंथ लेके बैठना है। ᱚᱱᱟ ᱯᱩᱛᱷᱤ ᱥᱟᱵ ᱠᱟᱛᱮ ᱠᱚ ᱫᱩᱲᱩᱵᱼᱟ᱾ मैं तो चौंक गया। ᱤᱧ ᱫᱩᱧ ᱦᱟᱦᱟᱲᱟᱭᱮᱱᱟ᱾ टीनेज लोग, युवा युवका लोग ᱠᱟᱹᱴᱤᱡ ᱠᱟᱹᱴᱤᱡ ᱡᱩᱣᱟᱹᱱ ᱠᱚᱲᱟ ᱠᱩᱲᱤ ᱠᱚ परमेश्वर के बारे में बात कर रहे हैं। ᱤᱥᱚᱨ ᱵᱟᱵᱚᱫ ᱨᱮᱠᱚ ᱜᱟᱞᱢᱟᱨᱟᱣ ᱮᱫᱟ᱾ उसके बाद ᱚᱱᱟ सृष्टि के बारे में बात कर रहे थे। ᱥᱤᱨᱡᱚᱱ ᱨᱮᱭᱟᱜ ᱵᱟᱵᱚᱫ ᱨᱮᱠᱚ ᱜᱟᱞᱢᱟᱨᱟᱣ ᱮᱫᱟ᱾ पहले दिन उजाला, ᱯᱟᱹᱦᱤᱞᱟᱜ ᱫᱤᱱ ᱢᱟᱨᱥᱟᱞ, दूसरा दिन एटमॉस्फेयर, ᱫᱚᱥᱟᱨᱟᱜ ᱫᱤᱱ ᱨᱤᱢᱤᱞ ᱠᱚ, तीसरा दिन सब पेड़ पौधे, ᱛᱮᱥᱟᱨᱟᱜ ᱫᱤᱱ ᱫᱟᱨᱮ ᱵᱤᱨᱤᱥ ᱠᱚ, चारवां दिन सूर्य, चांद, तारे, ये सब आया। ᱪᱳᱛᱷᱟᱣᱟᱜ ᱫᱤᱱ ᱵᱮᱞᱟ ᱛᱟᱨᱟ ᱠᱚ, ᱤᱯᱤᱞ ᱠᱚ᱾ पांचवा दिन ᱯᱟᱸᱪᱟᱜ ᱫᱤᱱ परमेश्वर ने चिड़िया लोग बनाया। ᱯᱟᱸᱪᱟᱜ ᱫᱤᱱ ᱥᱮ ᱪᱮᱬᱮ ᱪᱤᱯᱨᱩᱫ ᱠᱚ ᱵᱮᱱᱟᱣ ᱠᱮᱫ ᱠᱚᱣᱟᱭ᱾ जो भी पानी के अंदर मच्छी सब है, उसको बनाया। ᱫᱟᱜ ᱵᱷᱤᱛᱨᱤ ᱨᱮ ᱡᱤᱱᱟᱹᱜ ᱢᱮᱱᱟᱜ ᱠᱚᱣᱟ, ᱦᱟᱹᱠᱩ ᱠᱚᱭ ᱵᱮᱱᱟᱣ ᱠᱮᱫ ᱠᱚᱣᱟᱭ᱾ छठवां दिन ᱪᱷᱚᱭᱟᱜ ᱫᱤᱱ सब प्राणी को बनाया। ᱥᱟᱱᱟᱢ ᱡᱟᱱᱣᱟᱨ ᱠᱚᱭ ᱵᱮᱱᱟᱣ ᱠᱮᱫ ᱠᱚᱣᱟᱭ᱾ और मनुष्य को बनाया। ᱟᱨ ᱢᱟᱱᱣᱟᱭ ᱵᱮᱱᱟᱣ ᱠᱮᱫ ᱠᱚᱣᱟᱭ᱾